ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱢᱤᱫᱴᱮᱱ ᱠᱟᱛᱷᱟ ᱜᱤᱧ ᱥᱮᱭᱟᱨᱟ᱾ ᱤᱧ ᱯᱨᱳᱜᱨᱟᱢ ᱵᱟᱝ ᱥᱮᱱ ᱠᱟᱱᱟ ᱱᱚᱝᱠᱟ ᱫᱚ ᱵᱟᱝ, ᱤᱧ ᱢᱤᱫ ᱫᱤᱱ ᱯᱨᱳᱜᱨᱟᱢ ᱤᱧ ᱥᱮᱱ ᱞᱮᱱᱟ᱾ ᱢᱤᱫᱴᱮᱱ ᱯᱨᱳᱜᱨᱟᱢ ᱥᱮᱱ ᱠᱟᱛᱮ ᱤᱧ ᱱᱚᱝᱠᱟ ᱟᱹᱰᱤ ᱡᱟᱭᱜᱟ ᱨᱮᱜᱮ ᱯᱨᱳᱜᱨᱟᱢ ᱤᱧ ᱥᱮᱱ ᱵᱟᱲᱟ ᱟᱠᱟᱱᱟ᱾ ᱛᱚᱵᱮ ᱦᱚᱞᱟ ᱢᱟᱫᱷᱮᱨ ᱢᱤᱫᱴᱮᱱ ᱯᱨᱳᱜᱨᱟᱢ ᱤᱧ ᱥᱮᱱ ᱮᱱᱟ, ᱚᱸᱰᱮ ᱪᱟᱞᱟᱣ ᱠᱟᱛᱮ ᱢᱤᱫᱴᱮᱱ ᱵᱟᱹᱲᱤᱡᱟᱜ ᱟᱹᱰᱤ ᱡᱳᱨ ᱜᱤᱧ ᱧᱮᱞ ᱠᱟᱫᱟ᱾ ᱢᱟᱱᱮ ᱠᱚᱢᱤᱴᱤ ᱠᱚ ᱚᱱᱠᱟ ᱵᱟᱹᱲᱤᱡᱟᱜ ᱠᱚ ᱠᱟᱹᱢᱤᱭ ᱫᱟᱠᱚ, ᱚᱱᱟ ᱧᱮᱞᱛᱮ ᱤᱧ ᱵᱷᱟᱹᱜᱤ ᱵᱟᱝ ᱵᱩᱡᱷᱟᱹᱣ ᱞᱮᱱᱟ᱾ ᱱᱚᱣᱟ ᱫᱚ ᱤᱧ ᱦᱚᱸ ᱵᱟᱝ ᱵᱩᱡᱽ ᱫᱟᱲᱮᱭᱟᱜ ᱠᱟᱱᱟ, ᱱᱚᱣᱟ ᱫᱚ ᱟᱠᱚ ᱴᱷᱤᱠ ᱠᱚᱨᱟᱣ ᱠᱟᱫᱟ ᱠᱚ ᱥᱮ ᱵᱮᱴᱷᱤᱠ ᱠᱚᱨᱟᱣ ᱠᱟᱫᱟ ᱠᱚ, ᱚᱱᱟ ᱫᱚ ᱤᱧ ᱵᱟᱝ ᱰᱤᱥᱟᱭᱤᱰ ᱫᱟᱲᱮᱭᱟᱜ ᱠᱟᱱᱟ᱾ ᱱᱚᱣᱟ ᱠᱷᱟᱹᱛᱤᱨ ᱛᱮ ᱟᱯᱮ ᱴᱷᱮᱱ ᱥᱮᱭᱟᱨ ᱮᱫ ᱟᱹᱧ᱾ ᱧᱮᱞ ᱯᱮ ᱜᱟᱛᱮ ᱠᱚ, ᱟᱯᱮ ᱢᱟ ᱵᱟᱰᱟᱭ ᱜᱮᱭᱟ ᱯᱮ, ᱟᱵᱚ ᱥᱟᱱᱛᱟᱲ ᱨᱮᱱ ᱵᱚᱸᱜᱟ ᱵᱩᱨᱩ ᱢᱟ ᱢᱮᱱᱟᱜ ᱠᱚᱜᱮᱭᱟ᱾ ᱡᱟᱦᱟᱸ ᱨᱮᱜᱮ ᱡᱩᱫᱤ ᱡᱟᱦᱟᱸ ᱜᱮ ᱥᱮᱨᱮᱧ ᱜᱮᱭᱟ ᱠᱚ, ᱵᱤᱥᱮᱥ ᱠᱟᱛᱮ ᱡᱟᱦᱟᱸ ᱡᱩᱫᱤ ᱵᱚᱸᱜᱟ ᱥᱮᱨᱮᱧ ᱟᱠᱚ, ᱛᱟᱦᱚᱞᱮ ᱵᱟᱰᱟᱭ ᱜᱮᱭᱟ ᱯᱮ ᱛᱚ ᱵᱚᱸᱜᱟ ᱵᱩᱨᱩ ᱫᱚ ᱩᱰᱩᱠᱚᱜ ᱜᱮᱭᱟ ᱠᱚ᱾ ᱛᱚᱵᱮ ᱱᱚᱝᱠᱟ ᱢᱤᱫᱴᱮᱱ ᱯᱨᱳᱜᱨᱟᱢ ᱥᱮᱱ ᱠᱟᱛᱮ ᱤᱧ ᱧᱮᱞ ᱠᱮᱫᱟ ᱡᱮ ᱱᱚᱰᱮ ᱯᱨᱳᱜᱨᱟᱢ ᱦᱩᱭᱩᱜ ᱠᱟᱱᱟ, ᱡᱟᱦᱟᱸᱭ ᱵᱚᱸᱜᱟ, ᱡᱟᱦᱟᱸᱭ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱨᱩᱢᱩᱜ ᱠᱟᱱᱟ ᱠᱚ, ᱠᱚᱢᱤᱴᱤ ᱦᱚᱲ ᱪᱤᱠᱟᱹᱭᱮᱫ ᱠᱚᱣᱟ ᱠᱚ, ᱫᱟᱞᱮᱫ ᱠᱚᱣᱟ ᱠᱚ᱾ ᱚᱱᱮ ᱚᱱᱟ ᱡᱤᱱᱤᱥᱴᱟ ᱤᱧ ᱧᱮᱞ ᱠᱮᱫᱟ ᱱᱚᱰᱮ᱾ ᱚᱱᱟ ᱡᱤᱱᱤᱥᱴᱟ ᱧᱮᱞ ᱠᱟᱛᱮ ᱥᱮ ᱢᱚᱱᱮᱨᱮ ᱟᱹᱰᱤ ᱟᱹᱲᱤᱥ ᱜᱤᱧ ᱵᱩᱡᱷᱟᱹᱣ ᱠᱮᱫᱟ᱾ ᱪᱮᱫᱠᱟᱱ ᱠᱚᱢᱤᱴᱤ ᱠᱟᱱᱟ ᱠᱚ ᱡᱮ ᱡᱟᱦᱟᱸᱭ ᱵᱚᱸᱜᱟ ᱡᱩᱫᱤ ᱱᱚᱝᱠᱟ, ᱢᱟᱱᱮ ᱡᱟᱦᱟᱸᱭ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱨᱩᱢᱩᱜ ᱟᱭ, ᱱᱚᱝᱠᱟ ᱠᱚᱢᱤᱴᱤ ᱦᱚᱲ ᱟᱫᱚ ᱩᱱᱤ ᱥᱟᱵ ᱠᱟᱛᱮᱢ ᱫᱟᱞᱮᱭᱟ, ᱚᱱᱟ ᱫᱚ ᱵᱷᱟᱹᱜᱤ ᱠᱟᱱᱟ? ᱟᱯᱮ ᱢᱟ ᱵᱟᱰᱟᱭ ᱜᱮᱭᱟ ᱯᱮ, ᱟᱵᱚ ᱥᱟᱱᱛᱟᱲ ᱨᱮᱱ ᱢᱟ ᱵᱚᱸᱜᱟ ᱵᱩᱨᱩ ᱢᱟ ᱡᱟᱥᱴ ᱱᱤᱭᱟᱹ ᱥᱚᱢᱚᱭ ᱜᱮ ᱩᱰᱩᱠᱚᱜ ᱠᱟᱱᱟ ᱠᱚ ᱥᱮᱨᱮᱧ ᱥᱚᱢᱚᱭ, ᱱᱚᱝᱠᱟ ᱫᱚ ᱵᱟᱝ, ᱚᱱᱟ ᱯᱟᱹᱦᱤᱞ ᱠᱷᱚᱱ ᱜᱮ ᱛᱟᱦᱮᱸ ᱠᱟᱱᱟ ᱡᱮ ᱵᱚᱸᱜᱟ ᱵᱩᱨᱩ ᱩᱰᱩᱠᱚᱜ ᱠᱟᱱ ᱜᱮᱭᱟ ᱠᱚ, ᱟᱨ ᱱᱮᱛᱟᱨ ᱦᱚᱸ ᱩᱰᱩᱠᱚᱜ ᱠᱟᱱ ᱜᱮᱭᱟ ᱠᱚ᱾ ᱟᱨ ᱯᱨᱳᱜᱨᱟᱢ ᱨᱮ ᱢᱤᱫ ᱵᱟᱨ ᱵᱚᱸᱜᱟ ᱥᱮᱨᱮᱧ ᱞᱮᱠᱷᱟᱱᱮ ᱠᱤ ᱡᱟᱦᱟᱱ ᱵᱤᱥᱮᱥ ᱠᱟᱛᱮ ᱵᱚᱸᱜᱟ ᱥᱮᱨᱮᱧ ᱞᱮᱠᱷᱟᱱᱮ ᱵᱚᱸᱜᱟ ᱵᱩᱨᱩ ᱫᱚ ᱩᱰᱩᱠᱚᱜ ᱠᱟᱱ ᱜᱮᱭᱟ ᱠᱚ᱾ ᱛᱚ ᱵᱚᱸᱜᱟ ᱥᱮᱨᱮᱧ ᱩᱰᱩᱠᱚᱜ ᱠᱟᱱᱟ ᱢᱮᱱᱛᱮ ᱡᱮ ᱡᱟᱦᱟᱸᱭ ᱠᱚᱲᱟ ᱜᱮ ᱨᱩᱢᱩᱜ ᱠᱟᱱᱟᱭ ᱩᱱᱤ ᱠᱤᱱ ᱫᱟᱞᱮᱭᱟ, ᱱᱚᱣᱟ ᱤᱧᱟᱹᱜ ᱵᱤᱪᱟᱹᱨ ᱛᱮᱫᱚ ᱢᱚᱱᱮ ᱦᱚᱭ ᱜᱟᱞᱟᱛ ᱠᱚ ᱠᱟᱹᱢᱤᱭᱮᱫᱟ ᱠᱚ᱾ ᱛᱚ ᱚᱠᱟ ᱡᱟᱭᱜᱟ ᱨᱮ ᱦᱩᱭ ᱞᱮᱱᱟ ᱚᱱᱟ ᱫᱚ ᱤᱧ ᱵᱟᱝ ᱤᱧ ᱞᱟᱹᱭᱮᱫᱟ, ᱛᱚᱵᱮ ᱚᱱᱮ ᱚᱱᱠᱟ ᱥᱤᱪᱩᱭᱮᱥᱚᱱ ᱱᱮᱛᱟᱨ ᱧᱮᱞ ᱦᱩᱭᱩᱜ ᱠᱟᱱᱟ᱾ ᱛᱚᱵᱮ ᱧᱮᱞ ᱯᱮ, ᱱᱚᱝᱠᱟ ᱡᱩᱫᱤ ᱠᱚᱨᱟᱣ ᱠᱷᱟᱱ ᱥᱮ ᱯᱨᱳᱜᱨᱟᱢ ᱟᱹᱰᱤ ᱞᱚᱜᱚᱱ ᱜᱮ ᱵᱚᱱᱫᱚᱜᱼᱟ᱾ ᱪᱮᱫᱟᱜ ᱵᱚᱱᱫᱚᱜᱼᱟ? ᱧᱮᱞ ᱯᱮ, ᱡᱟᱦᱟᱸᱭ ᱥᱟᱵ ᱢᱮ ᱱᱤᱛᱚᱜ ᱨᱩᱢᱩᱜ ᱠᱟᱱᱟᱭ, ᱟᱢ ᱩᱱᱤ ᱦᱚᱲ ᱠᱮᱢ ᱡᱩᱫᱤ ᱫᱟᱞᱮᱭᱟ, ᱟᱢ ᱦᱚᱸᱛᱚ ᱟᱢᱨᱮᱱ ᱡᱟᱦᱟᱸ ᱨᱮᱜᱮ ᱱᱤᱛᱚᱜ ᱯᱨᱳᱜᱨᱟᱢ ᱦᱩᱭᱩᱜ ᱠᱟᱱᱟ, ᱥᱟᱵ ᱢᱮ ᱡᱟᱦᱟᱸ ᱢᱤᱫᱴᱮᱱ ᱵᱤᱥᱮᱥ ᱡᱟᱭᱜᱟ ᱨᱮ ᱯᱨᱳᱜᱨᱟᱢ ᱦᱩᱭᱩᱜ, ᱮᱠᱡᱟᱢᱯᱚᱞ ᱮᱢᱟᱭ ᱯᱮ, ᱥᱟᱵ ᱢᱮ ᱱᱤᱛᱚᱜ ᱟᱯᱮ ᱴᱷᱮᱱ ᱯᱨᱳᱜᱨᱟᱢ ᱦᱩᱭᱩᱜ ᱠᱟᱱᱟ, ᱱᱚᱰᱮ ᱟᱯᱮ ᱴᱷᱮᱱ ᱟᱹᱰᱤ ᱵᱟᱭᱨᱮ ᱮᱴᱟᱜ ᱡᱟᱭᱜᱟ ᱠᱚᱨᱮᱱ ᱦᱚᱲ ᱠᱚ ᱯᱨᱳᱜᱨᱟᱢ ᱧᱮᱞ ᱦᱮᱡ ᱟᱠᱟᱱᱟ ᱠᱚ, ᱟᱢ ᱱᱚᱣᱟ ᱮᱴᱟᱜ ᱚᱱᱠᱟ ᱜᱤᱫᱽᱨᱟᱹ ᱡᱟᱦᱟᱸᱭ ᱨᱩᱢᱩᱜ ᱠᱟᱱᱟ ᱩᱱᱤ ᱜᱤᱫᱽᱨᱟᱹ ᱜᱮ ᱡᱩᱫᱤ ᱛᱚᱞ ᱠᱟᱛᱮᱢ ᱫᱟᱞᱮᱭᱟ, ᱮᱵᱟᱨ ᱟᱢᱟᱜ ᱟᱹᱛᱩ ᱨᱮᱱ ᱡᱚᱠᱷᱚᱱ ᱜᱤᱫᱽᱨᱟᱹ ᱮᱴᱟᱜ ᱡᱟᱭᱜᱟ ᱨᱮ ᱡᱚᱠᱷᱚᱱ ᱯᱨᱳᱜᱨᱟᱢ ᱦᱩᱭᱩᱜᱼᱟ, ᱱᱚᱰᱮ ᱡᱚᱠᱷᱚᱱ ᱪᱟᱞᱟᱜ ᱟᱠᱚ, ᱱᱩᱠᱩ ᱦᱚᱸ ᱡᱩᱫᱤ ᱱᱚᱝᱠᱟ ᱫᱟᱞ ᱠᱚᱣᱟ ᱠᱚ, ᱛᱟᱦᱚᱞᱮ ᱪᱮᱫ ᱦᱩᱭᱩᱜᱼᱟ? ᱱᱚᱝᱠᱟ ᱱᱚᱝᱠᱟ ᱛᱮ ᱵᱟᱨᱭᱟ ᱦᱚᱲ ᱢᱚᱫᱽᱫᱷᱮ ᱠᱷᱟᱹᱯᱟᱹᱨᱤ ᱛᱟᱯᱟᱢ, ᱡᱷᱟᱢᱮᱞᱟ, ᱚᱱᱮ ᱚᱱᱟ ᱠᱚ ᱥᱨᱤᱥᱴᱤᱜᱼᱟ᱾ ᱟᱨ ᱱᱚᱝᱠᱟ ᱱᱚᱝᱠᱟ ᱛᱮᱜᱮ ᱛᱟᱯᱟᱢ ᱠᱷᱟᱹᱯᱟᱹᱨᱤ ᱦᱩᱭᱩᱜᱼᱟ᱾ ᱵᱟᱝ ᱪᱮᱫ ᱠᱷᱟᱹᱛᱤᱨ ᱛᱮ ᱛᱩᱯᱩᱨᱤᱜ ᱠᱟᱱᱟ ᱠᱚ? ᱵᱟᱝ ᱦᱟᱺᱰᱤ ᱯᱟᱹᱣᱨᱟᱹ ᱧᱩ ᱠᱷᱟᱹᱛᱤᱨ ᱛᱮ ᱟᱨ ᱯᱨᱳᱜᱨᱟᱢ ᱠᱷᱟᱹᱛᱤᱨ ᱛᱮ ᱛᱩᱯᱩᱨᱤᱜ ᱠᱟᱱᱟ ᱠᱚ᱾ ᱛᱚᱠᱷᱚᱱ ᱮᱴᱟᱜ ᱦᱚᱲ ᱢᱟ ᱞᱟᱹᱭ ᱜᱮᱭᱟ ᱠᱚ, ᱟᱨ ᱚᱱᱟ ᱠᱚ ᱞᱟᱹᱭᱟ ᱠᱚ᱾ ᱯᱞᱟᱥ ᱟᱨ ᱢᱤᱫᱴᱤᱝ ᱱᱚᱰᱮ ᱢᱤᱫᱴᱤᱝ ᱯᱚᱭᱮᱱᱴ ᱨᱟᱠᱟᱵᱚᱜᱼᱟ, ᱡᱮ ᱱᱚᱝᱠᱟ ᱡᱩᱫᱤ ᱦᱩᱭᱩᱜᱼᱟ, ᱡᱟᱦᱟᱸᱭ ᱦᱚᱲ ᱡᱩᱫᱤ ᱥᱟᱵ ᱢᱮ ᱫᱟᱞ ᱠᱟᱫᱮᱭᱟᱢ, ᱟᱢᱟᱜ ᱧᱩᱛᱩᱢ ᱛᱮ ᱡᱩᱫᱤ ᱠᱮᱥ ᱟᱢᱟᱭ, ᱛᱚᱠᱷᱚᱱ ᱟᱢ ᱪᱮᱫ ᱮᱢ ᱪᱤᱠᱟᱹᱭᱟ? ᱠᱮᱥ ᱟᱢ ᱠᱷᱟᱱᱮ ᱪᱤᱠᱟᱹᱜᱼᱟ? ᱞᱟᱥᱴᱮ ᱞᱟᱹᱭᱟ ᱠᱚ ᱚᱱᱟ ᱯᱨᱳᱜᱨᱟᱢ ᱠᱷᱟᱹᱛᱤᱨ ᱛᱮ ᱛᱚ ᱵᱚᱸᱜᱟ ᱵᱩᱨᱩ ᱦᱩᱭ ᱠᱟᱱᱟ, ᱛᱟᱦᱚᱞᱮ ᱯᱨᱳᱜᱨᱟᱢ ᱜᱮ ᱵᱚᱱᱫᱚᱭ ᱯᱮ᱾ ᱛᱟᱦᱚᱞᱮ ᱯᱨᱳᱜᱨᱟᱢ ᱜᱮ ᱵᱚᱱᱫᱚ ᱞᱮᱱᱠᱷᱟᱱ ᱛᱟᱦᱚᱞᱮ ᱚᱠᱚᱭ ᱪᱤᱞᱤ ᱦᱚᱸ ᱵᱚᱸᱜᱟ ᱵᱩᱨᱩ ᱦᱚᱸ ᱵᱟᱠᱚ ᱧᱮᱞ ᱧᱟᱢᱚᱜᱼᱟ ᱠᱚ ᱥᱮ ᱵᱟᱠᱚ ᱩᱰᱩᱠᱚᱜᱼᱟ ᱠᱚ᱾ ᱛᱚ ᱤᱱᱟᱹ ᱚᱱᱠᱟ ᱥᱤᱪᱩᱭᱮᱥᱚᱱ ᱢᱤᱫᱴᱮᱱ ᱛᱤᱸᱜᱩᱱ ᱠᱟᱱᱟ᱾ ᱥᱟᱵ ᱢᱮ ᱡᱟᱦᱟᱸᱭ ᱱᱤᱛᱚᱜ ᱜᱤᱫᱽᱨᱟᱹ ᱫᱟᱞ ᱠᱮᱫᱮᱭᱟ, ᱩᱱᱤ ᱥᱟᱵ ᱢᱮ ᱢᱩᱨᱠᱷᱚ ᱜᱮᱛᱮ ᱩᱱᱤ ᱩᱱᱟᱹᱜ ᱚᱵᱡᱮᱠᱥᱚᱱ ᱵᱟᱭ ᱡᱟᱱᱟᱣ ᱞᱮᱜᱼᱟ, ᱥᱮ ᱡᱟᱦᱟᱸᱭ ᱟᱡᱨᱮᱱ ᱜᱟᱛᱮ ᱠᱚ ᱩᱱᱟᱹᱜ ᱚᱱᱠᱟ ᱚᱵᱡᱮᱠᱥᱚᱱ ᱵᱟᱭ ᱡᱟᱱᱟᱣ ᱞᱮᱜᱼᱟ᱾ ᱤᱧ ᱚᱱᱟᱴᱟᱜ ᱤᱧ ᱧᱮᱞ ᱠᱟᱛᱮᱫ ᱟᱹᱰᱤ ᱡᱳᱨ ᱢᱚᱱᱮᱨᱮ, ᱢᱚᱱᱮᱴᱟᱜ ᱵᱟᱹᱲᱤᱡ ᱮᱱ ᱛᱤᱧᱟ᱾ ᱛᱚ ᱤᱱᱟᱹ ᱚᱱᱠᱟ ᱡᱟᱦᱟᱸᱭ ᱥᱳᱪ ᱛᱟᱠᱚ ᱥᱮ ᱡᱟᱦᱟᱸ ᱵᱤᱪᱟᱹᱨᱮᱜᱼᱟ ᱠᱚ ᱡᱮ ᱵᱚᱸᱜᱟ ᱵᱩᱨᱩ ᱩᱰᱩᱠ ᱞᱮᱠᱷᱟᱱ ᱜᱮ ᱫᱟᱞ ᱦᱩᱭᱩᱜᱼᱟ, ᱚᱱᱟ ᱫᱚ ᱪᱮᱫ ᱠᱟᱱ ᱵᱤᱪᱟᱹᱨ ᱠᱟᱱᱟ? ᱚᱱᱟᱴᱟᱜ ᱧᱮᱞᱛᱮ ᱤᱧ ᱟᱹᱲᱤᱥ ᱜᱤᱧ ᱵᱩᱡᱷᱟᱹᱣ ᱠᱮᱫᱟ᱾ ᱛᱚ ᱚᱱᱮ ᱚᱱᱟ ᱠᱚ ᱵᱟᱝ ᱦᱩᱭᱩᱜ ᱢᱟ᱾ ᱱᱚᱝᱠᱟ ᱦᱩᱭᱩᱜ ᱠᱟᱱᱟ, ᱪᱮᱫ ᱮᱢ ᱪᱤᱠᱟᱹᱭᱟ? ᱫᱟᱬᱟᱱ ᱠᱟᱹᱱᱩᱱ ᱯᱨᱳᱜᱨᱟᱢ, ᱛᱚ ᱚᱱᱮ ᱚᱱᱟ ᱡᱤᱱᱤᱥᱴᱟᱜ ᱤᱧ ᱧᱮᱞ ᱠᱮᱫᱟ, ᱚᱱᱟ ᱠᱷᱟᱹᱛᱤᱨ ᱛᱮ ᱟᱯᱮ ᱴᱷᱮᱱ ᱤᱧ ᱥᱮᱭᱟᱨᱮᱜᱼᱟ᱾ ᱥᱟᱵ ᱢᱮ ᱱᱚᱰᱮ ᱯᱨᱳᱜᱨᱟᱢ ᱦᱩᱭᱩᱜ ᱠᱟᱱᱟ ᱟᱨ ᱩᱱᱤ ᱜᱤᱫᱽᱨᱟᱹ ᱨᱩᱢᱩᱜ ᱠᱟᱱᱟ, ᱟᱨ ᱩᱱᱤ ᱜᱤᱫᱽᱨᱟᱹ ᱦᱚᱭᱛᱳ ᱮᱢᱚᱱ ᱫᱟᱞ ᱠᱮᱫᱮᱭᱟ ᱠᱚ, ᱱᱚᱝᱠᱟ ᱥᱤᱪᱩᱭᱮᱥᱚᱱ ᱡᱩᱫᱤ ᱦᱤᱡᱩᱜᱼᱟ, ᱮᱢᱚᱱ ᱦᱚᱭᱛᱳ ᱫᱟᱞ ᱠᱮᱫᱮᱭᱟ ᱠᱚ, ᱮᱢᱚᱱ ᱵᱮᱛᱷᱟᱱ ᱨᱮ ᱫᱟᱞ ᱠᱮᱫᱮᱭᱟ ᱠᱚ, ᱩᱱᱤ ᱜᱤᱫᱽᱨᱟᱹ ᱦᱚᱭᱛᱳ ᱰᱮᱰ ᱩᱛᱟᱹᱨ ᱮᱱᱟ, ᱛᱚᱠᱷᱚᱱ ᱪᱮᱫ ᱪᱤᱠᱟᱹᱜᱼᱟ? ᱚᱠᱚᱭ ᱧᱩᱛᱩᱢ ᱛᱮ ᱠᱮᱥ ᱪᱟᱞᱟᱜᱼᱟ? ᱯᱩᱨᱟᱹ ᱠᱚᱢᱤᱴᱤᱭᱟᱜ ᱧᱩᱛᱩᱢ ᱛᱮ ᱠᱮᱥ ᱪᱟᱞᱟᱜᱼᱟ᱾ ᱟᱨ ᱚᱲᱟᱜ ᱨᱮᱱ ᱦᱚᱲ ᱠᱤ ᱟᱲᱟᱜ ᱜᱚᱫᱟ ᱠᱚ? ᱵᱟᱝᱟ, ᱱᱚᱰᱮ ᱨᱤᱱᱤᱡ ᱜᱤᱫᱽᱨᱟᱹ ᱨᱩᱢ ᱠᱟᱱᱟᱭ, ᱡᱟᱦᱟᱸ ᱪᱤᱠᱟᱹ ᱠᱟᱱᱟ, ᱪᱮᱫ ᱟᱯᱮ ᱫᱟᱞ ᱨᱮᱱᱟᱜ ᱚᱫᱷᱤᱠᱟᱨ ᱚᱠᱚᱭ ᱮᱢ ᱠᱟᱜ ᱯᱮ? ᱟᱯᱮ ᱛᱚᱞ ᱫᱚᱦᱚ ᱠᱟᱭᱟᱯᱮ, ᱠᱤᱝᱵᱟ ᱟᱯᱮ ᱩᱱᱤ ᱤᱫᱤ ᱞᱟᱹᱭ ᱟᱠᱚᱣᱟ ᱯᱮ, ᱚᱲᱟᱜ ᱨᱮᱱ ᱦᱚᱲ ᱜᱟᱨᱡᱮᱱ ᱯᱷᱳᱱ ᱟᱠᱚᱣᱟ ᱯᱮ, ᱚᱱᱠᱟ ᱦᱚᱸ ᱠᱚᱨᱟᱣ ᱫᱟᱲᱮᱭᱟᱜᱼᱟ ᱯᱮ᱾ ᱡᱩᱫᱤ ᱱᱤᱡᱮᱨᱟᱜ ᱛᱤ ᱛᱮ ᱠᱟᱹᱱᱩᱱᱮᱢ ᱨᱟᱠᱟᱵᱟ, ᱛᱚᱠᱷᱚᱱ ᱪᱤᱠᱟᱹᱜᱼᱟ? ᱵᱟᱭ ᱪᱟᱱᱥ ᱨᱮᱱᱟᱜ ᱤᱧ ᱠᱟᱛᱷᱟ ᱞᱟᱹᱭᱫᱟ, ᱡᱩᱫᱤ ᱵᱟᱭ ᱪᱟᱱᱥ ᱵᱮᱛᱷᱟᱱ ᱨᱮ ᱫᱟᱞ ᱟᱫᱮ ᱯᱮ, ᱵᱮᱥ ᱤᱡᱟᱹᱭᱮᱱᱟᱭ, ᱛᱚᱠᱷᱚᱱ ᱪᱮᱫ ᱪᱤᱠᱟᱹᱜᱼᱟ? ᱯᱩᱨᱟᱹ ᱟᱯᱮᱭᱟᱜ ᱯᱩᱨᱟᱹ ᱠᱚᱢᱤᱴᱤᱭᱟᱜ ᱵᱟᱸᱥ ᱪᱟᱞᱟᱜᱼᱟ᱾ ᱟᱨ ᱵᱟᱝᱠᱷᱟᱱ ᱫᱚ ᱚᱲᱟᱜ, ᱚᱱᱠᱟ ᱦᱚᱸ ᱡᱩᱫᱤ ᱥᱤᱪᱩᱭᱮᱥᱚᱱ ᱧᱩᱨᱩᱜᱼᱟ ᱡᱮ ᱛᱚᱠᱷᱚᱱ ᱚᱲᱟᱜ ᱨᱮᱱ ᱦᱚᱲ ᱜᱮ ᱟᱯᱮᱭᱟᱜ ᱧᱩᱛᱩᱢ ᱛᱮᱜᱮ ᱢᱟᱱᱮ ᱪᱮᱫ FIR ᱟᱠᱚ, FIR ᱞᱮᱠᱷᱟᱱ ᱪᱤᱠᱟᱹᱜᱼᱟ? ᱞᱟᱥᱴᱮ ᱯᱨᱳᱜᱨᱟᱢ ᱠᱚ ᱦᱩᱭᱩᱜ ᱠᱟᱱᱟ ᱥᱮ, ᱚᱱᱟ ᱦᱚᱸ ᱵᱮᱱᱰᱚᱜᱼᱟ᱾